ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱢᱟᱨᱟᱝ ᱠᱟᱛᱷᱟ ᱦᱟᱸᱜ ᱛᱮᱦᱮᱧ ᱞᱤᱧ ᱞᱟᱹᱭ ᱥᱚᱫᱚᱨ ᱞᱟᱹᱜᱤᱫᱼᱟ᱾ ᱢᱟᱨᱟᱝ ᱠᱟᱛᱷᱟ ᱫᱚ ᱦᱩᱭᱩᱜ ᱠᱟᱱᱟ, ᱡᱟᱦᱟᱸ ᱞᱮᱠᱟ ᱵᱟᱨᱥᱤᱧ ᱞᱟᱦᱟᱨᱮ ᱢᱤᱫᱴᱟᱝ ᱵᱷᱤᱰᱤᱭᱳ ᱟᱲᱟᱜ ᱦᱩᱭ ᱞᱮᱱᱟ, ᱦᱳᱭ᱾ ᱚᱱᱟᱨᱮ ᱞᱟᱹᱭ ᱥᱚᱫᱚᱨ ᱦᱩᱭ ᱞᱮᱱᱟ, ᱟᱞᱮ ᱟᱹᱛᱩ ᱨᱮ ᱟᱹᱰᱤ ᱥᱮᱫᱟᱭ ᱦᱚᱨ ᱦᱟᱸᱜ ᱞᱮ ᱛᱟᱲᱟᱣ ᱩᱴᱠᱟᱹᱣ ᱠᱟᱜᱼᱟ, ᱞᱟᱹᱭ ᱜᱟᱱᱚᱜᱚᱜᱼᱟ᱾ ᱦᱳᱭ᱾ ᱢᱟᱱᱮ ᱚᱱᱟ ᱫᱚ ᱪᱷᱟᱹᱛᱤᱠ ᱠᱚᱠᱚ ᱚᱲᱟᱜ ᱫᱩᱣᱟᱹᱨ ᱞᱮᱜᱼᱟ, ᱚᱱᱟ ᱦᱟᱸᱜ ᱥᱚᱨᱠᱟᱨ ᱯᱟᱥᱴᱟ ᱠᱷᱚᱱ ᱚᱱᱟ ᱦᱟᱸᱜ ᱞᱮ ᱰᱤᱢᱟᱨᱠᱮᱥᱚᱱ ᱠᱮᱜᱼᱟ᱾ ᱢᱮᱱᱫᱚ ᱪᱤᱱᱦᱟᱹ ᱠᱚ ᱫᱮᱠᱷᱟᱣ ᱦᱚᱴᱚᱣᱟᱫ ᱞᱮᱭᱟ, ᱱᱤᱱ ᱢᱟᱨᱟᱝ ᱛᱮ ᱟᱯᱮᱭᱟᱜ ᱥᱚᱲᱚᱠ ᱢᱮᱱᱟᱜᱼᱟ᱾ ᱢᱟᱱᱮ ᱜᱚᱵᱷᱢᱮᱱᱴ ᱚᱠᱟ ᱦᱚᱨ ᱨᱮᱱᱟᱜ ᱢᱮᱱᱟᱜ ᱛᱟᱵᱚᱱᱟ, ᱪᱤᱱᱦᱟᱹ ᱦᱚᱴᱚ ᱠᱮᱫ ᱞᱮᱭᱟ ᱠᱚ᱾ ᱦᱳᱭ, ᱦᱳᱭ, ᱚᱱᱟ ᱦᱟᱸᱜ ᱠᱚ ᱪᱤᱱᱦᱟᱹ ᱦᱚᱴᱚ ᱠᱮᱫ ᱞᱮᱭᱟ᱾ ᱟᱫᱚ ᱚᱱᱟ ᱨᱮᱱᱟᱜ ᱵᱷᱤᱰᱤᱭᱳ ᱢᱟ ᱦᱟᱸᱜ ᱟᱲᱟᱜ ᱵᱟᱲᱟ ᱦᱩᱭ ᱞᱮᱱ ᱜᱮ᱾ ᱤᱱᱟᱹ ᱯᱚᱨᱮ ᱢᱤᱫᱴᱟᱝ ᱢᱤᱴᱤᱝ ᱦᱟᱸᱜ ᱞᱮ ᱫᱚᱦᱚ ᱞᱮᱜᱼᱟ᱾ ᱚᱱᱟ ᱫᱚᱥᱟᱨ ᱦᱤᱞᱳᱜ᱾ ᱫᱚᱥᱟᱨ ᱦᱤᱞᱳᱜ ᱚᱱᱟ ᱢᱤᱴᱤᱝ ᱡᱚᱠᱷᱟᱜ ᱢᱟ ᱟᱹᱰᱤ ᱜᱟᱱ ᱦᱚᱲ ᱠᱚ ᱛᱟᱦᱮᱸ ᱠᱟᱱᱟ᱾ ᱚᱱᱟ ᱢᱤᱴᱤᱝ ᱵᱷᱤᱛᱤᱨ ᱨᱮ ᱟᱹᱞᱤᱧ ᱦᱚᱸᱞᱤᱧ ᱨᱚᱲ ᱠᱮᱜᱼᱟ ᱟᱹᱰᱤ ᱜᱟᱱ ᱠᱟᱛᱷᱟ, ᱟᱫᱚ ᱵᱷᱤᱰᱤᱭᱳ ᱩᱴᱷᱟᱹᱣ ᱫᱚ ᱦᱟᱸᱜ ᱞᱤᱧ ᱦᱤᱲᱤᱧ ᱠᱮᱜᱼᱟ᱾ ᱦᱤᱲᱤᱧ ᱠᱮᱜᱼᱟ᱾ ᱟᱫᱚ ᱪᱮᱫ ᱠᱚ ᱦᱟᱸᱜ ᱞᱮ ᱨᱚᱯᱚᱲᱮᱱᱟ ᱚᱱᱟ ᱢᱤᱴᱤᱝ ᱨᱮ, ᱚᱱᱮ ᱚᱱᱟ ᱠᱟᱛᱷᱟ ᱜᱮ ᱦᱟᱸᱜ ᱱᱚᱣᱟ ᱵᱷᱤᱰᱤᱭᱳ ᱞᱤᱧ ᱞᱟᱹᱭ ᱥᱚᱫᱚᱨ ᱞᱟᱹᱜᱤᱫ᱾ ᱟᱪᱪᱷᱟ, ᱠᱚᱨᱚ ᱵᱟᱹᱵᱩ, ᱢᱟ ᱥᱴᱟᱨᱴ ᱢᱮ, ᱪᱮᱫ ᱠᱚ ᱨᱚᱯᱚᱲ ᱦᱩᱭᱱᱟ ᱢᱟ᱾ ᱢᱤᱴᱤᱝ ᱨᱮ ᱱᱚᱝᱠᱟ ᱨᱚᱯᱚᱲ ᱦᱩᱭᱱᱟ ᱡᱮ, ᱛᱚ ᱛᱤᱥ ᱱᱟᱜ ᱥᱚᱨᱠᱟᱨ ᱯᱟᱥᱴᱟ ᱰᱤᱢᱟᱨᱠᱮᱥᱚᱱ ᱰᱮᱴ ᱛᱟᱦᱮᱸ ᱚᱠᱟ 5/12/2025᱾ ᱦᱳᱭ᱾ ᱩᱱ ᱦᱤᱞᱳᱜ ᱱᱟ, ᱢᱟᱱᱮ ᱰᱤᱢᱟᱨᱠᱮᱥᱚᱱ ᱯᱚᱨᱮ ᱱᱟᱜ ᱚᱠᱟ ᱨᱮᱵᱷᱮᱱᱭᱩ ᱤᱱᱥᱯᱮᱠᱴᱚᱨ ᱠᱚ, ᱚᱠᱚᱭ ᱱᱟᱜ ᱯᱨᱚᱥᱟᱥᱚᱱᱤᱠ ᱠᱚ ᱦᱮᱡ ᱞᱮᱱᱟ ᱠᱚ ᱢᱚᱭᱩᱨᱵᱷᱚᱸᱡᱽ ᱠᱷᱚᱱ᱾ ᱦᱳᱭ᱾ ᱟᱨ ᱱᱩᱠᱩ ᱠᱚ ᱞᱟᱹᱭ ᱦᱚᱴᱚ ᱞᱮᱫ ᱡᱮ ᱟᱯᱮ ᱢᱤᱫᱴᱤᱡ ᱜᱨᱟᱢ ᱥᱚᱵᱷᱟ ᱢᱤᱫᱴᱤᱡ ᱟᱹᱛᱩ ᱢᱤᱴᱤᱝ ᱫᱚᱦᱚᱭ ᱯᱮ, ᱚᱠᱚᱭ ᱠᱚᱣᱟᱜ ᱵᱟᱹᱫᱽ ᱯᱟᱲᱟᱣ ᱟᱠᱟᱱᱟ ᱦᱚᱨ ᱤᱭᱟᱹᱛᱮ ᱱᱟᱜ, ᱵᱟᱹᱫᱽ ᱠᱚ, ᱵᱟᱲᱜᱮ ᱠᱚ, ᱫᱟᱨᱮ ᱠᱚ, ᱟᱨ ᱵᱟᱝ ᱚᱲᱟᱜ ᱫᱩᱣᱟᱹᱨ ᱠᱚ ᱱᱟᱜ, ᱜᱚᱲᱟ ᱠᱚ ᱚᱠᱚᱭ ᱠᱚ ᱯᱟᱲᱟᱣ ᱟᱠᱟᱱᱟ, ᱱᱩᱠᱩ ᱢᱤᱫᱴᱤᱡ ᱢᱤᱴᱤᱝ ᱨᱮ ᱫᱚᱦᱚᱭ ᱯᱮ᱾ ᱱᱩᱠᱩ ᱱᱟᱜ ᱚᱠᱚᱭ ᱦᱚᱨ ᱡᱚᱵᱚᱨ ᱫᱚᱠᱷᱚᱞᱠᱟᱨᱤ, ᱱᱩᱠᱩ ᱦᱚᱸ ᱢᱟᱱᱮ ᱯᱨᱮᱡᱮᱱᱴ ᱛᱟᱦᱮᱸ ᱦᱚᱪᱚ ᱠᱚᱯᱮ, ᱟᱨ ᱴᱚᱞᱟ ᱦᱚᱲ ᱦᱚᱸ ᱛᱟᱦᱮᱱ ᱯᱮ ᱡᱚᱛᱚ ᱜᱮ, ᱦᱮᱞᱟ, ᱢᱟᱹᱡᱷᱤ ᱢᱟᱯᱟᱢᱡᱷᱤ ᱠᱚ ᱡᱚᱛᱚ ᱱᱩᱠᱩ ᱣᱟᱨᱰ ᱢᱮᱢᱵᱟᱨ ᱥᱟᱞᱟᱜ᱾ ᱛᱚ ᱱᱩᱠᱩ ᱞᱮ ᱟᱯᱮ ᱢᱟᱱᱮ ᱟᱹᱛᱩ ᱦᱚᱲ ᱢᱤᱴᱤᱝ ᱠᱟᱛᱮ ᱢᱟᱱᱮ ᱛᱤᱱᱟᱹᱜ ᱫᱤᱱ ᱠᱚ ᱥᱚᱢᱚᱭ ᱥᱤᱢᱟ ᱠᱚ ᱦᱟᱛᱟᱣᱟ ᱱᱩᱠᱩ᱾ ᱩᱱᱠᱩ ᱛᱤᱱᱟᱹᱜ ᱠᱚ ᱦᱟᱛᱟᱣᱟ, ᱟᱯᱮ ᱢᱟᱲᱟᱝ ᱨᱚᱯᱚᱲ ᱯᱮ᱾ ᱨᱚᱯᱚᱲ ᱯᱮ᱾ ᱢᱟᱱᱮ ᱴᱚᱞᱟ ᱦᱚᱲ ᱵᱷᱤᱛᱤᱨ ᱛᱮ᱾ ᱦᱳᱭ᱾ ᱢᱟᱱᱮ ᱱᱩᱠᱩ ᱱᱟᱜ ᱡᱚᱵᱚᱨ ᱫᱚᱠᱷᱚᱞ ᱚᱠᱚᱭ ᱠᱚ ᱱᱟᱜ ᱜᱚᱲᱟ ᱠᱚ, ᱚᱲᱟᱜ ᱠᱚ ᱱᱟᱜ ᱫᱩᱣᱟᱹᱨ ᱠᱚ ᱯᱟᱲᱟᱣ ᱟᱠᱟᱱ ᱛᱟᱠᱚᱣᱟ᱾ ᱟᱫᱚ ᱱᱚᱝᱠᱟ ᱠᱮᱜᱼᱟ ᱞᱮ, ᱡᱷᱚᱛᱚ ᱦᱚᱲ ᱦᱟᱸᱜ ᱞᱮ ᱦᱚᱦᱚᱣᱟᱫ ᱠᱚᱣᱟ, ᱟᱹᱛᱩ ᱡᱟᱠᱟᱛ᱾ ᱟᱹᱛᱩ ᱡᱟᱠᱟᱛ ᱦᱚᱲ᱾ ᱡᱷᱚᱛᱚ ᱠᱚ ᱡᱟᱣᱨᱟᱭᱮᱱᱟ᱾ ᱟᱵᱚ ᱥᱟᱱᱛᱟᱲ ᱦᱚᱲ ᱠᱚ, ᱮᱥᱤ ᱦᱚᱲ ᱠᱚ, ᱡᱮᱱᱟᱨᱮᱞ ᱦᱚᱲ ᱠᱚ, ᱡᱷᱚᱛᱚ ᱠᱚ ᱡᱟᱣᱨᱟᱭᱮᱱᱟ᱾ ᱢᱮᱱᱟᱜ ᱠᱚ ᱡᱷᱚᱛᱚ ᱡᱟᱦᱟᱸ ᱛᱤᱱᱟᱹᱜ ᱜᱮ᱾ ᱪᱷᱟᱹᱛᱤᱠ ᱥᱟᱱᱛᱟᱲ ᱡᱷᱚᱛᱚ᱾ ᱡᱷᱚᱛᱚ᱾ ᱟᱫᱚ ᱡᱟᱣᱨᱟ ᱠᱟᱛᱮᱫ ᱦᱟᱸᱜ ᱚᱱᱟ ᱨᱮᱞᱮ ᱯᱷᱟᱭᱥᱟᱞᱟ ᱠᱮᱜᱼᱟ᱾ ᱟᱫᱚ ᱟᱠᱚ ᱛᱤᱱᱟᱹᱜ ᱫᱤᱱ ᱴᱟᱭᱤᱢ ᱠᱚ ᱠᱚᱠᱚᱭ ᱠᱟᱱ ᱛᱟᱦᱮᱸᱫ, ᱚᱱᱟ ᱠᱟᱹᱴᱤᱡ ᱞᱟᱹᱭ᱾ ᱟᱠᱚ ᱫᱚᱠᱚ ᱠᱷᱚᱡᱚᱜ ᱠᱟᱱ ᱛᱟᱦᱮᱸᱫ ᱚᱠᱚᱭ 6 ᱪᱟᱸᱫᱚ᱾ ᱦᱳᱭ, ᱚᱠᱚᱭ ᱚᱲᱟᱜ ᱯᱟᱲᱟᱣ ᱞᱮᱱ ᱛᱟᱠᱚᱣᱟ, ᱢᱤᱫ ᱵᱟᱨ ᱦᱚᱲᱟᱜ ᱢᱮᱱᱟᱜ᱾ ᱩᱱᱠᱩ 6 ᱪᱟᱸᱫᱚ ᱠᱚ ᱠᱚᱠᱚᱭ ᱠᱟᱱ 6 ᱪᱟᱸᱫᱚ ᱠᱚ, ᱦᱳᱭ, ᱠᱚᱠᱚᱭ ᱠᱟᱱ ᱛᱟᱦᱮᱸᱫ᱾ ᱢᱮᱱᱠᱷᱟᱱ ᱟᱞᱮᱨᱮᱱ, ᱟᱵᱚ ᱥᱟᱱᱛᱟᱲ ᱯᱟᱥᱴᱟ ᱠᱷᱚᱱ ᱠᱚ ᱞᱟᱹᱭ ᱠᱮᱜᱼᱟ, 6 ᱪᱟᱸᱫᱚ ᱫᱚ ᱵᱟᱝᱟ᱾ ᱵᱟᱝ᱾ 6 ᱪᱟᱸᱫᱚ ᱫᱚ ᱵᱟᱝᱟ, ᱥᱩᱫᱷᱩ 1 ᱪᱟᱸᱫᱚ ᱵᱷᱤᱛᱤᱨ ᱨᱮ ᱟᱯᱮ ᱥᱟᱦᱟᱜ ᱯᱮ᱾ ᱥᱟᱦᱟᱜ ᱯᱮ᱾ ᱱᱚᱜᱼᱚᱭ ᱱᱚᱝᱠᱟ ᱦᱟᱸᱜ ᱞᱟᱹᱭ ᱦᱩᱭᱱᱟ᱾ ᱦᱳᱭ, ᱥᱟᱦᱟᱜ ᱢᱟᱱᱮ ᱪᱮᱫ? ᱱᱚᱣᱟ ᱦᱚᱨ ᱛᱮ ᱟᱲᱟᱜ ᱜᱤᱰᱤ ᱛᱟᱞᱮ ᱯᱮ᱾ ᱟᱲᱟᱜ ᱜᱤᱰᱤ ᱛᱟᱞᱮ ᱯᱮ᱾ 1 ᱪᱟᱸᱫᱚ ᱵᱷᱤᱛᱤᱨ ᱨᱮ᱾ ᱚᱱᱮ ᱚᱱᱟ ᱠᱟᱛᱷᱟ ᱦᱟᱸᱜ ᱞᱮ ᱞᱟᱹᱭ ᱥᱚᱫᱚᱨ ᱠᱮᱜᱼᱟ᱾ ᱟᱫᱚ ᱚᱱᱟᱨᱮ ᱩᱱᱠᱩ ᱦᱚᱸᱠᱚ ᱨᱮᱵᱮᱱ ᱱᱟ, ᱵᱟᱥᱮ? ᱦᱚᱸ, ᱟᱠᱚ ᱦᱚᱸᱠᱚ ᱨᱮᱵᱮᱱ ᱢᱮᱱᱟᱜ ᱠᱚᱣᱟ᱾ ᱡᱟᱦᱳ, ᱚᱱᱟ ᱦᱚᱸ ᱢᱤᱫᱴᱤᱡ ᱨᱮᱵᱮᱱ ᱥᱟᱶᱛᱮ ᱢᱤᱫᱴᱤᱡ ᱟᱞᱮ ᱚᱱᱟ ᱞᱮ ᱚᱞ ᱠᱮᱜᱼᱟ᱾ ᱚᱞ ᱦᱚᱸ ᱫᱚᱦᱚ ᱦᱩᱭᱱᱟ ᱟᱨ ᱡᱮ ᱱᱩᱠᱩ ᱟᱠᱚ ᱦᱚᱸ 1 ᱢᱟᱥ ᱵᱷᱤᱛᱤᱨ ᱨᱮ ᱥᱚ ᱤᱪᱪᱷᱟ ᱛᱮ ᱱᱚᱣᱟ ᱦᱚᱨ ᱠᱷᱚᱱ ᱠᱚ ᱥᱟᱦᱟᱜᱼᱟ᱾ ᱟᱨ ᱩᱱᱠᱩ ᱵᱟᱲᱜᱮ ᱵᱟᱞᱟ, ᱡᱷᱟᱹᱱᱴᱤ ᱵᱟᱞᱟ, ᱡᱟᱦᱟᱸᱭ ᱜᱚᱲᱟ ᱵᱟᱞᱟ, ᱩᱱᱠᱩ ᱫᱚᱠᱚ ᱞᱟᱹᱭᱮᱜᱼᱟ, "ᱛᱮᱦᱮᱧ ᱯᱮ ᱨᱟᱹᱯᱩᱫ ᱠᱷᱟᱱ ᱛᱮᱦᱮᱧ ᱦᱚᱸ ᱨᱟᱹᱯᱩᱫ᱾ ᱨᱟᱹᱯᱩᱫ ᱯᱮ᱾ ᱛᱮᱦᱮᱧ ᱦᱚᱸ", ᱚᱱᱠᱟ ᱠᱚ ᱞᱟᱹᱭᱮᱜᱼᱟ᱾ ᱱᱚᱝᱠᱟ ᱠᱚ ᱞᱟᱹᱭᱟ᱾ ᱟᱨ ᱚᱠᱚᱭ ᱠᱚ ᱵᱟᱹᱫᱽ ᱦᱚᱸ ᱯᱟᱲᱟᱣ ᱟᱠᱟᱱ ᱵᱟᱹᱫᱽ ᱦᱚᱸ ᱛᱟᱠᱚᱣᱟ᱾ ᱞᱟᱹᱭ ᱟᱠᱚ, "ᱛᱮᱦᱮᱧ ᱯᱮ ᱥᱚᱲᱚᱠ ᱠᱷᱟᱱ ᱥᱚᱲᱚᱠ ᱯᱮ᱾" ᱥᱚᱲᱚᱠ ᱯᱮ᱾ ᱢᱮᱱᱠᱷᱟᱱ ᱚᱱᱠᱟ ᱞᱟᱹᱭ ᱞᱮᱠᱷᱟᱱ ᱢᱟ ᱵᱟᱝ ᱥᱚᱲᱚᱠᱚᱜᱼᱟ, ᱚᱱᱟ ᱨᱮ ᱦᱟᱥᱟ ᱜᱤᱰᱤᱜᱼᱟ, ᱢᱩᱨᱩᱢ ᱜᱤᱰᱤᱜᱼᱟ, ᱫᱩᱱᱤᱭᱟᱹ ᱯᱨᱚᱥᱮᱥ ᱢᱮᱱᱟᱜᱼᱟ᱾ ᱚᱱᱟ ᱫᱚ ᱟᱯᱱᱟᱨ ᱫᱚ ᱚᱠᱚᱭ ᱠᱷᱚᱨᱪᱚ ᱫᱚᱭ ᱮᱢᱚᱜᱼᱟ? ᱦᱳᱭ᱾ ᱚᱱᱟ ᱵᱟᱠᱷᱨᱟ ᱛᱮᱦᱚᱸ ᱟᱞᱮ ᱦᱟᱸᱜ ᱚᱞ ᱠᱟᱛᱮᱫ ᱮᱢ ᱦᱩᱭ ᱟᱞᱮᱭᱟ ᱵᱤᱰᱤᱳ ᱴᱷᱮᱱ, ᱵᱤᱰᱤᱳ ᱴᱷᱮᱱ, ᱥᱚᱨᱯᱚᱧᱪ ᱴᱷᱮᱱ, ᱥᱚᱨᱯᱚᱧᱪ ᱴᱷᱮᱱ, ᱠᱚᱞᱮᱠᱴᱚᱨ ᱴᱷᱮᱱ, ᱱᱩᱠᱩ ᱠᱚᱴᱷᱮᱱ ᱦᱟᱸᱜ ᱮᱢ ᱦᱩᱭᱩᱜᱼᱟ᱾ ᱚᱱᱟ ᱯᱨᱚᱥᱮᱥ ᱛᱮ ᱯᱨᱚᱥᱟᱥᱚᱱᱤᱠ ᱟᱠᱚ ᱚᱠᱟ ᱞᱮᱠᱟ ᱦᱟᱸᱜ ᱠᱚ ᱠᱟᱹᱢᱤᱭᱟ, ᱦᱳᱭ᱾ ᱚᱱᱟ ᱦᱤᱥᱟᱹᱵ ᱛᱮᱠᱚ ᱠᱟᱹᱢᱤᱭᱟ᱾ ᱚᱸᱰᱮ ᱦᱟᱸᱜ ᱥᱟᱺᱜᱤᱧ ᱜᱮᱭᱟ ᱦᱚᱨ, ᱛᱤᱱᱟᱹᱜ ᱜᱟᱱ ᱦᱩᱭᱩᱜᱼᱟ? 200 ᱢᱤᱴᱟᱨ ᱜᱟᱱ ᱦᱩᱭᱩᱜᱼᱟ᱾ 200 ᱢᱤᱴᱟᱨ ᱮᱵᱷᱚᱵ ᱜᱮ ᱦᱩᱭᱩᱜᱼᱟ᱾ 200 ᱢᱤᱴᱟᱨ ᱠᱷᱚᱱ ᱡᱟᱹᱥᱛᱤ ᱦᱩᱭᱩᱜᱼᱟ᱾ ᱢᱟᱱᱮ ᱤᱱ ᱢᱟᱨᱟᱝ ᱥᱚᱲᱚᱠ ᱫᱚ ᱦᱟᱸᱜ ᱱᱤᱡᱮ ᱫᱚ ᱚᱠᱚᱭ ᱵᱮᱱᱟᱣᱟ? ᱵᱮᱱᱟᱣᱟ, ᱦᱳᱭ᱾ ᱚᱱᱟ ᱦᱩᱭᱩᱜ ᱠᱟᱱᱟ ᱠᱟᱛᱷᱟ᱾ ᱟᱫᱚ ᱡᱟᱦᱳ 1 ᱪᱟᱸᱫᱚ ᱵᱷᱤᱛᱤᱨ ᱨᱮ ᱩᱱᱠᱩ ᱦᱟᱸᱜ ᱠᱚ ᱜᱷᱩᱸᱪᱟᱹᱣ ᱛᱟᱠᱚᱣᱟ᱾ ᱤᱱᱟᱹ ᱯᱚᱨᱮ ᱡᱩᱫᱤ ᱵᱟᱠᱚ ᱜᱷᱩᱸᱪᱟᱹᱣᱟ, ᱚᱱᱟ ᱪᱮᱫ ᱵᱚᱱ ᱨᱚᱯᱚᱲ ᱚᱱᱟ ᱠᱟᱹᱴᱤᱡ ᱞᱟᱹᱭ᱾ ᱚᱱᱟ ᱡᱩᱫᱤ ᱵᱟᱠᱚ ᱜᱷᱩᱸᱪᱟᱹᱣᱟ 1 ᱪᱟᱸᱫᱚ ᱵᱷᱤᱛᱤᱨ ᱛᱮᱦᱚᱸ, ᱟᱨ ᱠᱤᱪᱷᱩ ᱫᱤᱱ ᱴᱟᱭᱤᱢ ᱟᱨ ᱠᱤᱪᱷᱩ ᱫᱤᱱ ᱴᱚᱞᱟ ᱦᱚᱲ ᱯᱟᱥᱴᱟ ᱠᱷᱚᱱ ᱫᱩᱥᱨᱟᱹ ᱢᱤᱴᱤᱝ ᱫᱩᱲᱩᱵ᱾ ᱫᱩᱥᱨᱟᱹ ᱢᱤᱴᱤᱝ ᱠᱟᱛᱮ ᱟᱨ 15 ᱫᱤᱱ ᱠᱤ 20 ᱫᱤᱱ ᱚᱱᱠᱟ ᱠᱤᱪᱷᱩ ᱫᱤᱱ ᱦᱟᱸᱜ ᱥᱚᱢᱚᱭ ᱮᱢᱚᱜᱼᱟ᱾ ᱟᱨ ᱚᱱᱟ ᱥᱚᱢᱚᱭ ᱛᱮᱦᱚᱸ ᱡᱩᱫᱤ ᱵᱟᱠᱚ ᱠᱚ ᱟᱲᱟᱜ ᱜᱤᱰᱤᱜᱼᱟ ᱦᱚᱨ, ᱛᱚᱵᱮ ᱠᱷᱟᱱ ᱫᱚ ᱟᱵᱚ ᱟᱹᱨᱟᱹᱭ ᱴᱷᱮᱱ ᱠᱷᱚᱱ ᱮᱛᱚᱦᱚᱵ ᱠᱟᱛᱮ ᱛᱚᱦᱥᱤᱞᱫᱟᱨ ᱟᱡ ᱚᱠᱟ ᱞᱮᱠᱟ ᱢᱟᱱᱮ ᱯᱨᱚᱥᱮᱥ ᱛᱮ, ᱯᱨᱚᱥᱮᱥ ᱛᱮ, ᱜᱚᱵᱷᱢᱮᱱᱴ ᱯᱨᱚᱥᱮᱥ ᱡᱟᱦᱟᱸ ᱢᱮᱱᱟᱜ ᱟᱠᱟᱫ᱾ ᱪᱤᱠᱟᱹᱛᱮ ᱥᱟᱦᱟ ᱠᱚᱣᱟᱭ, ᱚᱱᱟ ᱫᱚ ᱟᱡᱟᱜ ᱩᱱᱤ ᱛᱚᱦᱥᱤᱞᱫᱟᱨ ᱛᱟᱠᱚ ᱟᱡᱟᱜ ᱠᱟᱹᱢᱤ᱾ ᱫᱟᱭᱤᱛᱛᱚ ᱞᱮ ᱟᱲᱟᱜ ᱜᱤᱰᱤ ᱟᱠᱚᱣᱟ᱾ ᱟᱫᱚ ᱦᱟᱸᱜ ᱟᱞᱮ ᱡᱟᱦᱟᱸ ᱛᱤᱱᱟᱹᱜ ᱦᱟᱸᱜ ᱞᱮ ᱪᱮᱥᱴᱟ ᱠᱮᱜᱼᱟ, ᱚᱱᱟ ᱦᱤᱥᱟᱹᱵ ᱛᱮ ᱟᱞᱮ ᱦᱟᱸᱜ ᱞᱮ ᱠᱟᱹᱢᱤᱭᱟ᱾ ᱠᱟᱹᱢᱤᱭᱟ᱾ ᱟᱞᱮᱭᱟᱜ ᱠᱟᱹᱢᱤ ᱯᱚᱨᱮ ᱦᱚᱸ ᱡᱩᱫᱤ ᱵᱟᱠᱚ ᱥᱟᱦᱟ ᱞᱮᱱᱟ, ᱤᱱᱟᱹ ᱯᱚᱨᱮ ᱦᱟᱸᱜ ᱟᱞᱮ ᱦᱟᱸᱜ ᱟᱨᱦᱚᱸ ᱜᱚᱵᱷᱢᱮᱱᱴ ᱴᱷᱮᱡ ᱞᱮ ᱨᱤᱠᱩᱭᱮᱥᱴᱚᱜᱼᱟ᱾ ᱤᱱᱟᱹ ᱯᱚᱨᱮ ᱩᱱᱠᱩ ᱦᱟᱸᱜ ᱟᱠᱚ ᱦᱮᱡ ᱠᱟᱛᱮᱫ ᱚᱱᱟ ᱦᱤᱥᱟᱹᱵ ᱛᱮ ᱟᱠᱚ ᱵᱩᱞᱰᱩᱡᱚᱨ ᱠᱚ ᱟᱹᱜᱩᱭᱟ, ᱥᱮ ᱚᱲᱟᱜ ᱠᱚ ᱨᱟᱹᱯᱩᱫ ᱛᱟᱠᱚᱣᱟ, ᱥᱮ ᱚᱠᱟ ᱞᱮᱠᱟ ᱠᱚ ᱱᱳᱴᱤᱥ ᱟᱠᱚᱣᱟ, ᱪᱤᱠᱟᱹᱭᱟᱠᱚ᱾ ᱟᱨ ᱱᱮᱛᱟᱨ ᱢᱟ ᱜᱚᱴᱟ ᱜᱮᱯᱮ ᱧᱮᱞ ᱵᱟᱲᱟᱭᱮᱫᱼᱟ, ᱢᱟᱱᱮ ᱢᱩᱠᱷᱭᱚᱢᱚᱱᱛᱨᱤᱭᱟᱜ ᱵᱩᱞᱰᱳᱡᱟᱨ ᱟᱹᱪᱩᱨᱚᱜ ᱠᱟᱱᱟ, ᱡᱮᱛᱠᱚ ᱡᱚᱵᱚᱨ ᱫᱚᱠᱷᱚᱞ ᱠᱚ ᱜᱚᱴᱟ ᱠᱚ ᱩᱪᱷᱟᱹᱫᱮᱫ ᱠᱚᱣᱟ᱾ ᱟᱹᱛᱩ ᱴᱚᱞᱟ ᱜᱚᱴᱟ ᱵᱟᱡᱟᱨ ᱠᱚᱨᱮ ᱢᱟ ᱢᱚᱬᱮ ᱛᱟᱞᱟ ᱵᱤᱞᱰᱤᱝ, 10 ᱛᱟᱞᱟ ᱵᱤᱞᱰᱤᱝ ᱦᱚᱸᱠᱚ ᱨᱟᱹᱯᱩᱫᱮᱜᱼᱟ᱾ ᱚᱱᱟ ᱦᱩᱰᱤᱧ ᱦᱩᱰᱤᱧ ᱮᱨᱤᱭᱟ ᱦᱚᱸ ᱵᱟᱝ, ᱠᱷᱩᱵ ᱥᱮᱬᱟ ᱮᱨᱤᱭᱟ ᱠᱚᱦᱚᱸ ᱜᱚᱴᱟ ᱨᱟᱹᱯᱩᱫᱚᱜ ᱠᱟᱱᱟ᱾ ᱧᱮᱞ ᱠᱟᱜ ᱟᱹᱧ, ᱪᱟᱞᱟᱣ ᱞᱮᱱᱟᱹᱧ ᱱᱚᱜᱼᱚᱭ ᱠᱤᱪᱷᱩ ᱫᱤᱱ ᱞᱟᱦᱟᱨᱮ ᱵᱷᱩᱵᱽᱱᱮᱥᱚᱨᱤᱧ ᱪᱟᱞᱟᱣ ᱞᱮᱱᱟ᱾ ᱚᱱᱛᱮ ᱨᱮᱦᱚᱸ ᱟᱹᱰᱤ ᱜᱟᱱ ᱚᱲᱟᱜ ᱠᱚᱦᱚᱸ ᱠᱚ ᱨᱟᱹᱯᱩᱫ ᱵᱟᱲᱟ ᱠᱟᱜᱼᱟ, ᱠᱚᱴᱚᱠ ᱥᱮᱱ ᱦᱚᱸᱠᱚ ᱨᱟᱹᱯᱩᱫ ᱵᱟᱲᱟ ᱠᱟᱜᱼᱟ, ᱵᱟᱞᱮᱥᱚᱨ, ᱵᱟᱨᱤᱯᱚᱫᱟ, ᱜᱚᱴᱟ ᱫᱷᱟᱨᱟ ᱜᱮ ᱚᱱᱠᱟ ᱨᱟᱹᱯᱩᱫ ᱪᱟᱞᱟᱣ ᱠᱟᱱᱟ᱾ ᱟᱹᱛᱩ ᱫᱤᱥᱚᱢ ᱨᱮᱦᱚᱸ ᱱᱮᱜᱼᱮ ᱨᱤᱥᱮᱱᱴᱞᱤ ᱟᱞᱮ ᱟᱹᱛᱩ ᱠᱷᱚᱡ 5-6 ᱠᱤᱞᱳᱢᱤᱴᱟᱨ ᱰᱤᱥᱴᱮᱱᱥ ᱨᱮ ᱚᱱᱟ ᱠᱚᱨᱮ ᱦᱚᱸ ᱯᱩᱨᱟᱹ ᱠᱚ ᱨᱟᱹᱯᱩᱫ ᱠᱟᱜᱼᱟ ᱵᱤᱞᱰᱤᱝ ᱚᱲᱟᱜ ᱠᱚ᱾ ᱧᱮᱞ ᱠᱟᱜᱼᱟ ᱞᱮ, ᱢᱮᱫ ᱛᱮᱞᱮ ᱧᱮᱞ ᱠᱟᱜᱼᱟ᱾ ᱟᱫᱚ ᱚᱱᱟᱜᱮ ᱟᱞᱮᱭᱟᱜ ᱟᱥᱟ ᱢᱮᱱᱟᱜᱼᱟ, ᱱᱚᱣᱟ ᱡᱚᱵᱚᱨ ᱫᱚᱠᱷᱚᱞ ᱦᱚᱸ ᱚᱱᱠᱟ ᱜᱮ ᱦᱟᱸᱜ ᱚᱪᱚᱜᱚᱜᱼᱟ᱾ ᱟᱨ ᱡᱟᱦᱟᱸᱭ ᱠᱚᱣᱟᱜ ᱚᱲᱟᱜ ᱢᱮᱱᱟᱜᱼᱟ, ᱩᱱᱠᱩᱣᱟᱜ ᱦᱚᱸᱠᱚ ᱨᱟᱹᱯᱩᱫᱟ ᱯᱨᱚᱥᱟᱥᱚᱱ ᱥᱛᱚᱨ ᱨᱮ᱾ ᱩᱱᱠᱩᱣᱟᱜ ᱡᱩᱫᱤ ᱠᱚ ᱨᱟᱹᱯᱩᱫ ᱫᱟᱲᱮᱭᱟᱜ ᱠᱟᱱᱟ, ᱱᱚᱰᱮ ᱦᱟᱸᱜ ᱵᱟᱠᱚ ᱨᱟᱹᱯᱩᱫᱟ? ᱱᱤᱦᱟᱹᱛᱤ, ᱟᱨ ᱱᱚᱣᱟ ᱨᱳᱰ ᱠᱟᱱᱟ ᱥᱮ᱾ ᱛᱟᱨᱯᱚᱨᱮ ᱯᱨᱚᱥᱟᱥᱚᱱ ᱢᱟ ᱩᱱᱤ ᱜᱮ ᱫᱚ, ᱢᱚᱭᱩᱨᱵᱷᱚᱸᱡᱽ ᱨᱤᱱᱤᱡ ᱯᱨᱚᱥᱟᱥᱚᱱ, ᱚᱠᱚᱭ ᱡᱤᱞᱟᱯᱟᱲ ᱢᱮᱱᱟᱭᱟ, ᱠᱚᱞᱮᱠᱴᱚᱨ ᱢᱮᱱᱟᱭᱟ, ᱩᱱᱤ ᱜᱮᱛᱚ ᱚᱰᱟᱨ ᱢᱟ ᱦᱟᱸᱜ ᱮᱢ ᱠᱟᱜ ᱠᱚᱣᱟᱭ᱾ ᱮᱢ ᱟᱠᱟᱫ ᱠᱚᱣᱟᱭ, ᱦᱳᱭ᱾ ᱟᱨ ᱟᱞᱮ ᱫᱚ ᱱᱤᱡᱚᱨ ᱡᱟᱭᱜᱟ ᱪᱮᱛᱟᱱ ᱠᱷᱚᱡ ᱫᱚ ᱵᱟᱞᱮ ᱞᱟᱜᱟᱭᱮᱫ ᱠᱚᱫᱚ᱾ ᱦᱳᱭ᱾ ᱥᱚᱨᱠᱟᱨᱟᱜ ᱦᱚᱨ ᱛᱟᱦᱮᱸ ᱠᱟᱱᱟ ᱱᱚᱣᱟ, ᱱᱩᱠᱩ ᱪᱷᱟᱹᱛᱤᱠ ᱦᱮᱡ ᱠᱟᱛᱮ ᱚᱱᱟ ᱦᱚᱨ ᱛᱟᱞᱟ ᱨᱮᱠᱚ ᱚᱲᱟᱜ ᱠᱟᱣᱱᱟ᱾ ᱦᱟᱱᱟ ᱥᱟᱦᱟᱨ ᱨᱮ ᱵᱟᱢ ᱚᱲᱟᱜ ᱞᱮ, ᱟᱨ ᱚᱱᱟ ᱵᱤᱨ ᱢᱮᱱᱟᱜᱼᱟ, ᱵᱤᱨ ᱫᱷᱟᱨᱮ ᱨᱮ ᱵᱟᱢ ᱚᱲᱟᱜ ᱞᱮ᱾ ᱵᱤᱨ᱾ ᱟᱨ ᱱᱚᱣᱟ ᱦᱚᱨ ᱤᱫᱤ ᱠᱟᱛᱮ ᱦᱚᱸ ᱢᱟᱲᱟᱝ ᱛᱤᱱ ᱡᱚᱦᱚᱜ ᱟᱵᱚ ᱵᱟᱦᱟᱫᱩᱨ ᱫᱟ, ᱱᱚᱣᱟ ᱦᱚᱸ ᱫᱤᱨᱜᱷᱚ 50-60 ᱵᱚᱨᱥᱚ ᱢᱟᱲᱟᱝ ᱨᱮᱱᱟᱜ᱾ ᱟᱹᱰᱤ ᱢᱟᱲᱟᱝ ᱨᱮᱱᱟᱜ ᱱᱚᱣᱟ ᱫᱚ᱾ ᱢᱟᱲᱟᱝ ᱨᱮ᱾ ᱛᱤᱱ ᱡᱚᱦᱚᱜ ᱟᱠᱚ ᱪᱷᱟᱹᱛᱤᱠ ᱢᱟ ᱥᱮᱫᱟᱭ ᱠᱷᱚᱱ ᱜᱮ ᱪᱟᱞᱟᱜ ᱠᱚ ᱢᱟᱠᱚ ᱛᱟᱦᱮᱸᱭᱟ᱾ ᱛᱤᱱ ᱡᱚᱦᱚᱜ ᱪᱷᱟᱹᱛᱤᱠ ᱱᱚᱣᱟ ᱦᱚᱨ ᱱᱟᱦᱟᱜ ᱚᱠᱟ ᱰᱟᱦᱟᱨ ᱦᱚᱨ ᱢᱮᱱᱛᱮ ᱠᱚ ᱢᱮᱛᱟᱜ ᱠᱟᱱᱟ, ᱚᱱᱟ ᱠᱚ ᱛᱤᱱ ᱡᱚᱦᱚᱜ ᱵᱟᱹᱫ ᱤᱫᱤ ᱠᱮᱜᱼᱟ ᱠᱚ, ᱛᱤᱱ ᱡᱚᱦᱚᱜ ᱠᱚ ᱟᱠᱚ ᱵᱟᱲᱜᱮ ᱠᱮᱜᱼᱟ ᱠᱚ, ᱠᱤ ᱚᱲᱟᱜ ᱫᱩᱣᱟᱹᱨ ᱠᱮᱜᱼᱟ, ᱩᱱ ᱡᱚᱦᱚᱜ ᱟᱞᱮ ᱴᱚᱞᱟ ᱨᱮᱱ ᱱᱩᱠᱩ ᱜᱚᱲᱚᱢ ᱦᱟᱲᱟᱢ ᱯᱤᱲᱦᱤ ᱢᱟᱲᱟᱝ ᱨᱮᱱ ᱱᱩᱠᱩ ᱡᱮ ᱦᱟᱲᱟᱢ ᱠᱚ, ᱩᱱ ᱡᱚᱦᱚᱜ ᱥᱤᱠᱠᱷᱤᱛ ᱠᱚ ᱱᱩᱠᱩᱣᱟᱜ ᱠᱚᱢ ᱛᱟᱦᱮᱸᱭᱟ᱾ ᱟᱨ ᱱᱩᱠᱩ ᱫᱚ ᱪᱤᱠᱟᱹ ᱠᱮᱜᱼᱟ ᱠᱚ, ᱛᱤᱱ ᱡᱚᱦᱚᱜ ᱠᱚ ᱵᱟᱹᱫ ᱠᱮᱜᱼᱟ, ᱚᱱᱟ ᱵᱟᱹᱫ ᱨᱮᱱᱟᱜ ᱚᱱᱟ ᱦᱩᱲᱩ ᱠᱚ ᱪᱟᱥ ᱠᱮᱜᱼᱟ ᱥᱮ, ᱦᱩᱲᱩ ᱵᱤᱸᱰᱟᱹ ᱠᱚ ᱜᱚᱜ ᱟᱹᱜᱩ ᱞᱮᱜᱼᱟ᱾ ᱜᱚᱜ ᱟᱹᱜᱩ ᱞᱮᱱᱠᱷᱟᱱ ᱱᱩᱠᱩ ᱪᱷᱟᱹᱛᱤᱠ ᱨᱤᱱ ᱦᱟᱲᱟᱢ ᱫᱚ ᱪᱤᱠᱟᱹ ᱠᱮᱥ ᱠᱮᱜᱼᱟ ᱠᱚ ᱛᱷᱟᱱᱟ ᱨᱮ᱾ ᱟᱫᱚ ᱡᱮᱛᱠᱚ ᱦᱟᱲᱟᱢ ᱠᱚ ᱱᱩᱠᱩ ᱟᱵᱚᱨᱮᱱ ᱥᱟᱱᱛᱟᱲ ᱦᱟᱲᱟᱢ ᱠᱚᱠᱚ ᱜᱚᱜ ᱟᱹᱜᱩ ᱞᱮᱜᱼᱟ, ᱡᱚᱛᱚ ᱠᱚ ᱟᱨᱮᱥᱴ ᱞᱮᱫ ᱠᱚᱣᱟ, ᱫᱟᱞ ᱞᱮᱫ ᱠᱚᱣᱟ ᱠᱚ᱾ ᱦᱳᱭ, ᱦᱳᱭ᱾ ᱚᱱᱟ ᱵᱚᱛᱚᱨ ᱛᱮ ᱱᱩᱠᱩ ᱦᱟᱲᱟᱢ ᱠᱚᱠᱚ ᱞᱟᱹᱭ ᱟᱹᱜᱩᱭᱟ, "ᱵᱟᱹᱵᱩ, ᱡᱮ ᱱᱚᱣᱟ ᱰᱟᱦᱟᱨ ᱫᱚ ᱟᱫᱚ ᱵᱟᱭ ᱚᱰᱚᱠᱚᱜᱼᱟ" ᱢᱮᱱᱛᱮ᱾ ᱦᱮᱸ, ᱦᱮᱸ᱾ ᱢᱟᱱᱮ ᱩᱱ ᱡᱚᱠᱷᱟ ᱠᱷᱚᱡ ᱩᱱᱠᱩ ᱵᱷᱤᱛᱤᱨ ᱨᱮ ᱢᱤᱫᱴᱮᱱ ᱵᱚᱛᱚᱨ ᱛᱟᱦᱮᱸ ᱠᱟᱱᱟ᱾ ᱵᱚᱛᱚᱨ ᱛᱟᱦᱮᱸᱭᱟ᱾ ᱚᱱᱟ ᱵᱚᱛᱚᱨ ᱛᱟᱦᱮᱸ ᱠᱟᱱᱟ, ᱚᱱᱟ ᱵᱚᱛᱚᱨ ᱜᱮ ᱛᱟᱦᱮᱸ ᱛᱟᱦᱮᱸ ᱛᱮ ᱛᱟᱦᱮᱸ ᱞᱮᱱᱟ᱾ ᱟᱫᱚ ᱱᱤᱛ ᱦᱟᱸᱜ ᱡᱚᱠᱷᱚᱱ ᱟᱞᱮ ᱠᱚ ᱦᱟᱸᱜ ᱞᱮ ᱠᱟᱹᱴᱤᱡ ᱞᱮ ᱥᱤᱠᱷᱱᱟᱹᱛ ᱧᱚᱜ ᱮᱱᱟ, ᱥᱤᱠᱷᱱᱟᱹᱛ, ᱦᱳᱭ᱾ ᱥᱤᱠᱷᱱᱟᱹᱛ ᱮᱱ ᱯᱚᱨᱮ ᱟᱞᱮ ᱞᱮ ᱞᱟᱹᱭᱮᱜᱼᱟ, ᱴᱷᱤᱠ ᱜᱮᱭᱟ, ᱜᱚᱲᱚᱢ ᱦᱟᱲᱟᱢ ᱛᱟᱠᱚ ᱢᱟ ᱦᱟᱸᱜ ᱡᱤᱦᱚᱞ ᱠᱚ ᱪᱟᱞᱟᱣ ᱞᱮᱱᱟ ᱢᱤᱫ ᱫᱷᱟᱣ᱾ ᱦᱳᱭ᱾ ᱟᱵᱚ ᱦᱚᱸ ᱠᱟᱹᱴᱤᱡ ᱵᱚᱱ ᱫᱟᱬᱟ ᱟᱹᱜᱩᱭᱟ, ᱫᱟᱬᱟ ᱟᱹᱜᱩᱭᱟ᱾ ᱡᱤᱦᱚᱞ ᱨᱮ ᱚᱠᱟ ᱞᱮᱠᱟ ᱵᱩᱡᱷᱟᱹᱜ ᱠᱟᱱᱟ᱾ ᱦᱳᱭ᱾ ᱚᱱᱟ ᱠᱷᱟᱹᱛᱤᱨ ᱟᱫᱚ ᱪᱮᱥᱴᱟ ᱞᱮ ᱫᱚᱦᱚ ᱠᱮᱜᱼᱟ᱾ ᱞᱟᱹᱭ ᱞᱮ, ᱫᱮ ᱛᱚᱵᱮ ᱵᱚᱱ ᱚᱞ ᱞᱮᱜᱮ᱾ ᱦᱳᱭ᱾ ᱚᱞ ᱠᱟᱛᱮᱫ ᱟᱫᱚ ᱦᱟᱸᱜ ᱵᱚᱱ ᱮᱢ ᱵᱟᱲᱟ ᱞᱮᱜᱮ, ᱠᱟᱹᱢᱤᱭᱮᱫᱼᱟ ᱠᱚ ᱥᱮ ᱵᱟᱝᱟ, ᱯᱨᱚᱥᱟᱥᱚᱱ ᱥᱟᱹᱨᱤᱜᱮ ᱥᱚᱪᱮᱛᱚᱱ ᱢᱮᱱᱟᱜ ᱠᱚᱣᱟ ᱥᱮ ᱵᱟᱝᱟ᱾ ᱚᱱᱟ ᱦᱤᱥᱟᱹᱵ ᱛᱮ ᱴᱨᱟᱭ ᱞᱮᱠᱟᱛᱮ ᱦᱚᱸ ᱞᱮ ᱚᱞ ᱠᱮᱜᱼᱟ᱾ ᱚᱞ ᱠᱟᱛᱮᱫ ᱜᱚᱴᱟ ᱞᱮ ᱮᱢ ᱠᱮᱜᱼᱟ᱾ ᱮᱢ ᱯᱚᱨᱮ ᱞᱮ ᱧᱮᱞ ᱠᱮᱫ ᱠᱚᱣᱟ, ᱵᱟᱝ, ᱯᱨᱚᱥᱟᱥᱚᱱ ᱥᱟᱹᱨᱤᱜᱮ ᱩᱱᱠᱩ IAS officer, OAS officer ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱠᱟᱹᱢᱤᱭᱮᱫᱼᱟ᱾ ᱠᱟᱹᱢᱤᱭᱮᱫᱼᱟ᱾ ᱟᱫᱚ ᱱᱤᱛᱚᱜ ᱦᱟᱸᱜ ᱱᱚᱝᱠᱟ ᱟᱠᱚᱣᱟᱜ ᱯᱨᱚᱥᱮᱥ ᱛᱮᱠᱚ ᱠᱟᱹᱢᱤ ᱠᱮᱜᱼᱟ᱾ ᱤᱱᱟᱹ ᱯᱚᱨᱮ ᱞᱮ ᱵᱟᱲᱟᱭ ᱠᱮᱜᱼᱟ, ᱵᱟᱝᱟ, ᱱᱚᱣᱟ ᱥᱚᱢᱵᱷᱚᱵᱚᱜᱼᱟ᱾ ᱱᱤᱭᱟᱹ ᱯᱚᱨᱮ ᱡᱩᱫᱤ ᱡᱟᱦᱟᱱᱟᱜ ᱜᱚᱱᱰᱚᱜᱳᱞ ᱠᱚ ᱦᱩᱭᱩᱜᱼᱟ ᱠᱤ ᱪᱮᱫ ᱪᱤᱠᱟᱹᱜᱼᱟ, ᱟᱞᱮ ᱵᱷᱤᱛᱤᱨ ᱨᱮ, ᱟᱞᱮ ᱯᱩᱨᱟᱹ ᱥᱟᱯᱲᱟᱣ ᱨᱮ ᱢᱮᱱᱟᱜ ᱞᱮᱭᱟ, ᱟᱞᱮ ᱡᱤᱦᱚᱞ ᱞᱮ ᱪᱟᱞᱟᱜᱼᱟ᱾ ᱡᱮᱞ ᱞᱮ ᱪᱟᱞᱟᱜᱼᱟ᱾ ᱟᱞᱮ ᱫᱚ ᱵᱟᱞᱮ ᱵᱚᱛᱚᱨᱚᱜ ᱠᱟᱱᱟ ᱱᱤᱛ ᱫᱚ, ᱵᱚᱛᱚᱨ ᱨᱮᱱᱟᱜ ᱦᱚᱸ ᱢᱤᱫᱴᱟᱝ ᱢᱚᱱᱮ ᱨᱮ ᱵᱟᱹᱱᱩᱜ ᱠᱟᱜᱼᱟ᱾ ᱵᱟᱹᱪᱩᱜᱼᱟ᱾ ᱜᱚᱲᱚᱢ ᱦᱟᱲᱟᱢ ᱛᱟᱠᱚ ᱠᱚ ᱪᱟᱞᱟᱜᱼᱟ, ᱟᱞᱮ ᱦᱚᱸᱞᱮ ᱪᱟᱞᱟᱜᱼᱟ, ᱪᱮᱫ ᱚᱱᱟ ᱫᱚ ᱵᱤᱪᱤᱛᱨᱚ ᱠᱟᱛᱷᱟ ᱵᱟᱝ ᱠᱟᱱᱟ᱾ ᱦᱚᱠ ᱞᱟᱹᱜᱤᱫ ᱟᱨ ᱡᱩᱫᱤ ᱟᱭᱤᱱ ᱞᱟᱹᱜᱤᱫ ᱴᱷᱤᱠ, ᱢᱟᱱᱮ ᱟᱵᱚᱣᱟᱜ ᱟᱭᱤᱱ ᱞᱟᱹᱜᱤᱫ ᱡᱩᱫᱤ ᱴᱷᱤᱠ ᱦᱚᱨ ᱛᱮ ᱡᱩᱫᱤᱢ ᱪᱟᱞᱟᱜᱼᱟ, ᱛᱚᱵᱮ ᱫᱚ ᱚᱱᱟ ᱨᱮᱫᱚ ᱵᱚᱛᱚᱨ ᱫᱚ ᱪᱮᱫ ᱵᱚᱛᱚᱨ ᱨᱮᱱᱟᱜ ᱫᱚ ᱪᱮᱫ ᱦᱚᱸ ᱞᱟᱹᱠᱛᱤ ᱵᱟᱝ ᱠᱟᱱᱟ᱾ ᱚᱱᱟ ᱦᱩᱭᱩᱜ ᱠᱟᱱᱟ ᱠᱟᱛᱷᱟ᱾ ᱚᱱᱟ ᱠᱷᱟᱹᱛᱤᱨ ᱟᱞᱮ ᱦᱟᱸᱜ ᱱᱤᱛ ᱫᱚᱞᱮ ᱯᱩᱨᱟᱹ ᱞᱮ ᱱᱤᱛ ᱨᱤᱱ ᱡᱩᱵᱚ ᱯᱤᱲᱦᱤ ᱟᱞᱮ ᱨᱤᱧᱟᱜ, ᱡᱮ ᱟᱞᱮ ᱴᱚᱞᱟ ᱨᱤᱱ ᱡᱮᱛᱠᱚ ᱱᱟᱜ ᱡᱩᱵᱚ ᱯᱤᱲᱦᱤ ᱠᱚ ᱟᱞᱮ ᱠᱚ ᱠᱤᱵᱟ ᱥᱤᱠᱷᱱᱟᱹᱛ ᱠᱚᱲᱟ ᱠᱚ ᱟᱞᱮ ᱱᱚᱣᱟ ᱴᱷᱤᱠ ᱦᱚᱨ ᱛᱮᱞᱮ ᱠᱤ ᱚᱠᱟ ᱞᱮᱠᱟ ᱜᱟᱱᱚᱜᱼᱟ, ᱦᱮᱞᱟ, ᱦᱚᱨ ᱨᱟᱲᱟ ᱫᱩᱜᱩᱜᱼᱟ ᱜᱚᱨᱢᱮᱱᱴ ᱦᱚᱨ, ᱚᱱᱟᱨᱮ ᱪᱮᱥᱴᱟ ᱞᱮ ᱠᱩᱨᱩᱢᱩᱴᱩ ᱞᱮ ᱪᱷᱩᱴᱟᱹᱣ ᱟᱠᱟᱱᱟ᱾ ᱪᱷᱩᱴᱟᱹᱣ ᱟᱠᱟᱱᱟ᱾ ᱟᱞᱮᱭᱟᱜ ᱱᱚᱣᱟ ᱠᱩᱨᱩᱢᱩᱴᱩ ᱠᱟᱹᱢᱤ ᱧᱮᱞᱛᱮ ᱱᱤᱛ ᱠᱤᱱ ᱚᱠᱚᱭ ᱦᱟᱲᱟᱢ ᱠᱚ ᱢᱮᱱᱟᱜ ᱠᱚᱣᱟ, ᱡᱷᱚᱛᱚ ᱥᱟᱨᱦᱟᱣ ᱠᱚ ᱡᱷᱚᱛᱚ ᱥᱟᱨᱦᱟᱣ ᱮᱢᱟ ᱞᱮ ᱠᱟᱱᱟ ᱠᱚ, ᱡᱟᱦᱩ ᱢᱮᱛᱟ ᱞᱮ ᱠᱟᱱᱟ ᱠᱚ, ᱡᱟᱦᱩ ᱱᱩᱠᱩ ᱦᱟᱲᱟᱢ, ᱡᱮ ᱢᱟᱲᱟᱝ ᱨᱤᱱ ᱦᱟᱲᱟᱢ ᱚᱠᱚᱭ ᱠᱚ ᱡᱮᱞ ᱞᱮᱱᱟ, ᱚᱱᱟ ᱯᱨᱚᱛᱤᱥᱳᱫᱷ ᱱᱩᱭ ᱯᱨᱚᱛᱤᱥᱳᱫᱷ ᱛᱮᱦᱚᱸ ᱠᱚ ᱪᱟᱞᱟᱜ ᱠᱟᱱᱟ᱾ ᱱᱚᱣᱟ ᱢᱟᱱᱮ ᱱᱤᱛᱚᱜ ᱢᱤᱫᱴᱟᱝ ᱠᱩᱥᱤᱧ ᱵᱩᱡᱷᱟᱹᱣᱟ, ᱢᱟᱱᱮ ᱦᱟᱸᱜ ᱱᱚᱣᱟ ᱢᱟ ᱱᱚᱝᱠᱟ ᱫᱟᱹᱲ ᱢᱟ ᱦᱟᱸᱜ ᱟᱹᱞᱤᱧ ᱜᱮ ᱦᱟᱸᱜ ᱠᱚᱞᱮᱠᱴᱚᱨ ᱚᱯᱷᱤᱥ ᱠᱚᱞᱤᱧ ᱫᱟᱹᱲᱮᱫ ᱛᱟᱦᱮᱸᱜᱼᱟ, ᱢᱮᱱᱠᱷᱟᱱ ᱱᱚᱜᱼᱚᱭ ᱡᱮ ᱥᱟᱯᱳᱨᱴ, ᱟᱹᱛᱩ ᱦᱚᱲ ᱯᱟᱦᱴᱟ ᱠᱷᱚᱱ ᱱᱚᱜᱼᱚᱭ ᱡᱮ ᱥᱟᱯᱳᱨᱴ ᱥᱮᱴᱮᱨ ᱮᱱᱟ, ᱡᱮ ᱡᱷᱚᱛᱚ ᱦᱚᱲ ᱰᱤᱢᱟᱨᱠᱮᱥᱚᱱ ᱦᱤᱞᱳᱜ ᱠᱚ ᱛᱟᱦᱮᱸᱱᱟ, ᱛᱟᱨᱯᱚᱨᱮ ᱱᱚᱜᱼᱚᱭ ᱡᱮᱞᱮ ᱨᱚᱲ ᱠᱮᱫ ᱫᱚ ᱢᱤᱫᱴᱟᱝ ᱡᱮ ᱦᱟᱹᱱᱠᱩᱣᱟᱜ ᱮᱜᱮᱱᱥᱴ ᱛᱮ, ᱱᱚᱜᱼᱚ ᱱᱟ ᱢᱤᱫᱴᱟᱝ ᱟᱹᱰᱤ ᱢᱟᱨᱟᱝ ᱫᱟᱲᱮ ᱞᱮᱠᱟ ᱵᱩᱡᱷᱟᱹᱣᱮᱱᱟ᱾ ᱟᱹᱰᱤ ᱜᱟᱱ, ᱟᱹᱰᱤ ᱜᱟᱱ, ᱟᱹᱰᱤ ᱜᱟᱱ᱾ ᱱᱤᱛ ᱟᱞᱮᱨᱮᱱ ᱡᱷᱚᱛᱚ ᱡᱩᱢᱤᱫ ᱠᱟᱛᱮ ᱠᱚ ᱞᱟᱹᱭᱮᱜᱼᱟ, ᱱᱚᱣᱟ ᱵᱚᱱ ᱚᱰᱚᱠᱟ, ᱢᱟᱱᱮ ᱵᱚᱱ ᱚᱰᱚᱠᱟ, ᱥᱚᱲᱚᱠ ᱠᱟᱛᱮ ᱵᱚᱱ ᱫᱮᱠᱷᱟᱣᱟ᱾ ᱢᱟᱱᱮ ᱡᱟᱦᱟᱸ ᱛᱤᱱᱟᱹᱜ ᱜᱮ ᱡᱟᱦᱟᱸ ᱪᱤᱠᱟᱹ ᱦᱩᱭ ᱜᱚᱫᱚᱜ᱾ ᱟᱨ ᱱᱤᱛ ᱨᱮᱱ ᱫᱚ ᱦᱟᱸᱜ ᱵᱚᱠᱟ ᱵᱟᱹᱱᱩᱜ ᱠᱚᱣᱟ ᱥᱮ, ᱱᱤᱛ ᱢᱟ ᱡᱷᱚᱛᱚ ᱠᱚ ᱪᱟᱞᱟᱠ ᱪᱟᱵᱟ ᱟᱠᱟᱱᱟ᱾ ᱥᱤᱠᱷᱱᱟᱹᱛ ᱡᱩᱜᱽ ᱨᱮ ᱡᱚᱛᱚ ᱜᱮ ᱱᱟᱦᱟᱜ᱾ ᱚᱱᱟ ᱦᱩᱭᱱᱟ ᱠᱟᱛᱷᱟ᱾ ᱚᱱᱟᱜᱮ ᱟᱫᱚ ᱱᱚᱣᱟ ᱵᱷᱤᱰᱤᱭᱳ ᱧᱮᱞ ᱠᱟᱛᱮ ᱟᱯᱮ ᱠᱚ ᱥᱮ ᱡᱩᱫᱤ ᱚᱱᱠᱟ ᱪᱷᱟᱹᱛᱤᱠ ᱠᱚ ᱴᱷᱮᱡ ᱠᱚ ᱚᱱᱠᱟ ᱡᱩᱫᱤ ᱠᱤᱪᱷᱩ ᱡᱚᱵᱚᱨ ᱫᱚᱠᱷᱚᱞ ᱠᱚ ᱢᱮᱱᱟᱜᱼᱟ, ᱟᱯᱮ ᱦᱚᱸᱯᱮ ᱪᱟᱦᱟᱣ ᱞᱮᱠᱷᱟᱱ ᱯᱮ ᱚᱪᱚᱜ ᱫᱟᱲᱮᱭᱟᱠᱚᱣᱟ᱾ ᱟᱨ ᱟᱵᱚᱣᱟᱜ ᱡᱟᱭᱜᱟ ᱠᱚᱨᱮ ᱡᱩᱫᱤ ᱡᱟᱦᱟᱸᱭ ᱠᱚᱠᱚ ᱡᱚᱵᱚᱨ ᱫᱚᱠᱷᱚᱞ ᱠᱟᱜᱼᱟ, ᱚᱱᱟ ᱦᱚᱸᱯᱮ ᱚᱪᱚᱜ ᱫᱟᱲᱮᱭᱟᱜᱼᱟ, ᱟᱯᱮ ᱡᱩᱫᱤ ᱯᱮ ᱪᱟᱦᱟᱣ ᱠᱷᱟᱱ᱾ ᱱᱤᱛᱟᱜ ᱢᱟᱱᱮ ᱚᱱᱟ ᱪᱟᱹᱞᱩ ᱟᱠᱟᱱᱟ ᱡᱮᱦᱮᱛᱩ, ᱱᱚᱣᱟ ᱞᱚᱞᱚ ᱞᱚᱞᱚ ᱨᱮ ᱡᱩᱫᱤ ᱯᱮ ᱪᱷᱩᱴᱟᱹᱜ ᱠᱷᱟᱱ ᱫᱚ ᱦᱩᱭ ᱫᱟᱲᱮᱭᱟᱜᱼᱟ᱾ ᱟᱨ ᱱᱤᱭᱟᱹ ᱯᱚᱨᱮ ᱟᱨᱦᱚᱸ ᱡᱩᱫᱤ ᱟᱨ ᱪᱮᱫ ᱠᱚ ᱨᱩᱞ ᱨᱮᱜᱩᱞᱮᱥᱚᱱ ᱠᱚ ᱦᱤᱡᱩᱜᱼᱟ, ᱩᱱ ᱡᱚᱠᱷᱟᱡ ᱡᱩᱫᱤ ᱵᱚᱫᱚᱞᱚᱜᱼᱟ, ᱩᱱ ᱡᱚᱠᱷᱟᱡ ᱟᱨᱦᱚᱸ ᱚᱰᱚᱠ ᱢᱩᱥᱠᱤᱞ, ᱢᱟᱱᱮ ᱩᱱᱠᱩ ᱠᱚ ᱚᱪᱚᱜ ᱦᱚᱪᱚ ᱵᱚᱲᱚ ᱢᱩᱥᱠᱤᱞᱚᱜᱼᱟ᱾ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱛᱚ ᱴᱷᱤᱠ ᱜᱮᱭᱟ᱾ ᱴᱷᱤᱠ ᱜᱮᱭᱟ᱾ ᱛᱚ ᱟᱨ ᱪᱮᱫ ᱮᱢ ᱞᱟᱹᱭᱟ? ᱦᱳᱭ᱾ ᱟᱨ ᱞᱟᱹᱭ ᱫᱚ ᱱᱤᱛ ᱫᱚ ᱰᱤᱢᱟᱨᱠᱮᱥᱚᱱ ᱢᱟ ᱪᱤᱱᱦᱟᱹ ᱦᱚᱴᱚ ᱠᱟᱜ ᱞᱮᱭᱟ ᱠᱚ, ᱨᱟᱥᱛᱟ ᱫᱚᱠᱷᱚᱞ ᱠᱚ ᱞᱟᱹᱭ ᱞᱮᱠᱷᱟᱱ ᱱᱤᱛᱟᱜ ᱠᱟᱹᱢᱤ ᱠᱷᱚᱱ ᱢᱟ ᱠᱚ ᱮᱢ ᱦᱩᱭ ᱠᱟᱜ ᱞᱮᱭᱟ᱾ ᱛᱚ ᱱᱤᱛᱚᱜ ᱚᱠᱟ ᱞᱮᱠᱟ ᱡᱮ ᱦᱟᱥᱟ ᱜᱤᱰᱤᱜᱼᱟ ᱥᱮ ᱢᱩᱨᱩᱢ ᱜᱤᱰᱤᱜᱼᱟ ᱥᱮ ᱟᱨ ᱪᱮᱫ ᱠᱚᱝᱠᱨᱤᱴ ᱦᱩᱭᱩᱜᱼᱟ, ᱠᱚᱝᱠᱨᱤᱴ ᱦᱩᱭᱩᱜᱼᱟ, ᱚᱱᱟ ᱵᱟᱠᱷᱨᱟ ᱱᱤᱛ ᱞᱮ ᱪᱷᱩᱴᱟᱹᱣ ᱟᱠᱟᱱᱟ᱾ ᱪᱷᱩᱴᱟᱹᱣ ᱟᱠᱟᱱᱟ ᱞᱮ ᱱᱟᱜ᱾ ᱟᱨ ᱱᱚᱣᱟ ᱥᱟᱱᱟᱢ ᱞᱮᱠᱟᱱᱟᱜ ᱵᱷᱤᱰᱤᱭᱳ ᱦᱟᱸᱜ ᱵᱮᱠ ᱴᱩ ᱵᱮᱠ ᱱᱚᱣᱟ ᱪᱮᱱᱮᱞ ᱨᱮ ᱯᱮ ᱧᱟᱢ ᱫᱟᱲᱮᱭᱟᱜ ᱛᱟᱵᱚᱱᱟ᱾ ᱟᱞᱮ ᱱᱚᱣᱟ ᱠᱚᱲᱟᱯᱟᱲᱟ ᱨᱮᱱᱟᱜ ᱢᱟᱱᱮ ᱱᱚᱣᱟ ᱡᱟᱦᱟᱸ ᱤᱥᱩ ᱤᱫᱤ ᱠᱟᱛᱮ ᱦᱟᱸᱜ᱾ ᱟᱨ ᱱᱤᱭᱟᱹ ᱯᱚᱨᱮ ᱚᱠᱟ ᱥᱮᱫ ᱞᱮ ᱪᱟᱞᱟᱜ ᱠᱟᱱᱟ, ᱚᱱᱟ ᱠᱚᱞᱮ ᱵᱟᱲᱟᱭ ᱦᱚᱪᱚ ᱯᱮᱭᱟ᱾ ᱴᱷᱤᱠ ᱜᱮᱭᱟ ᱛᱚᱵᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾